ᱟᱜᱟᱢ ᱰᱟᱦᱟᱨ ᱵᱷᱤᱭᱩᱣᱟᱨᱥ ᱠᱚ ᱥᱮ ᱧᱮᱧᱮᱞᱤᱭᱟᱹ ᱠᱚ, ᱤᱧᱟᱹᱜ ᱡᱚᱦᱟᱨ᱾ ᱤᱧᱟᱹᱜ ᱧᱩᱛᱩᱢ ᱫᱚ ᱢᱟᱹᱡᱷᱤ ᱡᱩᱵᱽᱨᱟᱡᱽ ᱴᱩᱰᱩ, ᱤᱧ ᱫᱚ ᱨᱟᱡᱽᱫᱟ ᱢᱟᱹᱡᱷᱤ ᱵᱟᱵᱟ ᱠᱟᱹᱱᱟᱹᱧ᱾ ᱟᱵᱚ ᱵᱚᱱ ᱪᱮᱫᱚᱜ ᱠᱟᱱᱟ ᱫᱤ ᱠᱚᱱᱥᱴᱤᱴᱤᱭᱩᱥᱚᱱ ᱚᱯᱷ ᱤᱱᱰᱤᱭᱟ, ᱢᱟᱱᱮ ᱵᱷᱟᱨᱚᱛ ᱨᱮᱭᱟᱜ ᱥᱚᱝᱵᱤᱫᱷᱟᱱ᱾ ᱡᱮᱞᱮᱠᱟ ᱵᱟᱰᱟᱭ ᱜᱮᱭᱟᱵᱚᱱ, ᱵᱷᱟᱨᱚᱛ ᱨᱮᱭᱟᱜ ᱥᱚᱝᱵᱤᱫᱷᱟᱱ ᱨᱮ 12ᱴᱤ ᱥᱤᱰᱩᱞ ᱢᱮᱱᱟᱜᱼᱟ᱾ ᱚᱱᱟ ᱵᱷᱤᱛᱤᱨ ᱨᱮ ᱢᱤᱫᱴᱤᱡ ᱢᱮᱱᱟᱜᱼᱟ ᱯᱷᱤᱯᱛᱷ ᱥᱤᱰᱩᱞ, ᱭᱟᱱᱤ ᱠᱤ ᱯᱟᱸᱪᱣᱤ ᱚᱱᱩᱥᱩᱪᱤ᱾ ᱯᱟᱸᱪᱣᱤ ᱚᱱᱩᱥᱩᱪᱤ ᱨᱮ ᱯᱩᱱᱭᱟᱹ ᱯᱟᱨᱴ ᱢᱮᱱᱟᱜᱼᱟ ᱟᱨ ᱥᱟᱛᱴᱤ ᱠᱞᱟᱩᱡᱽ ᱢᱮᱱᱟᱜᱼᱟ᱾ ᱵᱟᱨᱭᱟ ᱯᱟᱨᱴ ᱫᱚᱵᱚᱱ ᱧᱮᱞ ᱠᱮᱜᱼᱟ ᱟᱨ ᱱᱤᱛᱚᱜ ᱫᱚᱵᱚᱱ ᱧᱮᱞᱟ ᱯᱟᱨᱴ ᱥᱤ᱾ ᱯᱟᱨᱴ ᱥᱤ ᱫᱚ ᱪᱮᱫ ᱠᱟᱱᱟ? ᱥᱤᱰᱩᱞ ᱮᱨᱤᱭᱟᱡᱽ᱾ ᱥᱤᱰᱩᱞ ᱮᱨᱤᱭᱟᱡᱽ ᱫᱚ ᱚᱠᱟ ᱠᱚ ᱢᱮᱛᱟᱜᱟᱜᱼᱟ ᱟᱨ ᱥᱤᱰᱩᱞ ᱮᱨᱤᱭᱟᱡᱽ ᱫᱚ ᱪᱮᱫ ᱞᱮᱠᱟ ᱠᱟᱛᱮ ᱵᱮᱱᱟᱜᱼᱟ ᱟᱨ ᱚᱠᱚᱭᱮ ᱵᱮᱱᱟᱣᱟ, ᱱᱚᱜᱼᱚ ᱱᱟ ᱱᱤᱛᱚᱜ ᱫᱚᱵᱚᱱ ᱪᱮᱫᱟ᱾ ᱯᱷᱤᱯᱛᱷ ᱥᱤᱰᱩᱞ ᱯᱟᱨᱴ ᱥᱤ ᱨᱮᱭᱟᱜ ᱥᱮᱠᱥᱚᱱ 6 ᱨᱮ ᱞᱟᱹᱭ ᱦᱚᱪᱚᱭᱮᱫᱼᱟᱭ ᱡᱮ ᱥᱤᱰᱩᱞ ᱮᱨᱤᱭᱟ ᱫᱚ ᱪᱮᱫ ᱠᱚ ᱢᱮᱛᱟᱜᱼᱟ ᱟᱨ ᱚᱠᱚᱭ ᱵᱮᱱᱟᱣᱟᱭ᱾ In this constitution, the expression scheduled areas means such areas as the president may by order declare to be scheduled areas. ᱱᱚᱣᱟ ᱨᱮᱭᱟᱜ ᱢᱮᱱᱮᱫ ᱫᱚ ᱱᱚᱣᱟ ᱦᱩᱭᱮᱱᱟ ᱡᱮ ᱥᱤᱰᱩᱞ ᱮᱨᱤᱭᱟ ᱫᱚ ᱚᱱᱟ ᱵᱩᱡᱷᱟᱹᱜᱼᱟ ᱡᱟᱦᱟᱸ ᱫᱚ ᱯᱨᱮᱥᱤᱰᱮᱱᱴ ᱵᱟᱭ ᱚᱨᱰᱟᱨ ᱱᱳᱴᱤᱯᱷᱤᱠᱮᱥᱚᱱ ᱡᱟᱹᱨᱤᱭᱟᱭ ᱡᱮ ᱱᱚᱣᱟ ᱮᱨᱤᱭᱟ ᱫᱚ ᱥᱤᱰᱩᱞ ᱮᱨᱤᱭᱟ ᱢᱮᱱᱛᱮ ᱢᱮᱱᱚᱜᱚᱜᱼᱟ ᱥᱮ ᱥᱤᱰᱩᱞ ᱮᱨᱤᱭᱟ ᱢᱮᱱᱛᱮ ᱞᱮᱠᱷᱟᱜᱼᱟ᱾ ᱥᱟᱵ ᱠᱞᱟᱩᱡᱽ 2, the president may at any time by order, president ᱡᱟᱦᱟᱸ ᱛᱤ ᱨᱮᱜᱮ ᱵᱟᱭ ᱚᱨᱰᱟᱨ ᱮ ᱫᱟᱲᱮᱭᱟᱜᱼᱟ᱾ ᱪᱮᱫ ᱪᱮᱫ ᱮ ᱫᱟᱲᱮᱭᱟᱜᱼᱟ? A, direct that the whole or any specified part of a scheduled area shall cease to be a scheduled area or a part of such an area. ᱢᱟᱱᱮ ᱯᱨᱮᱥᱤᱰᱮᱱᱴ ᱮ ᱰᱟᱭᱨᱮᱠᱴ ᱫᱟᱲᱮᱭᱟᱜᱼᱟ ᱥᱮ ᱯᱨᱮᱥᱤᱰᱮᱱᱴ ᱱᱚᱣᱟ ᱰᱟᱭᱨᱮᱠᱥᱚᱱ ᱮ ᱮᱢ ᱫᱟᱲᱮᱭᱟᱜᱼᱟ ᱡᱮ ᱡᱟᱦᱟᱸ ᱜᱮ ᱢᱟᱭᱟᱝ ᱠᱷᱚᱱ ᱢᱤᱫᱴᱤᱡ ᱥᱤᱰᱩᱞ ᱮᱨᱤᱭᱟ ᱛᱟᱦᱮᱸ ᱠᱟᱱᱟ, ᱚᱱᱟ ᱥᱤᱰᱩᱞ ᱮᱨᱤᱭᱟ ᱫᱚ ᱪᱮᱫᱟᱜ ᱪᱮᱠᱟᱜᱼᱟ? ᱥᱤᱡᱚᱜᱼᱟ, ᱢᱟᱱᱮ ᱪᱟᱵᱟᱜᱼᱟ᱾ ᱥᱤᱡᱽ ᱫᱚ ᱚᱠᱟ ᱞᱮᱠᱟ ᱥᱤᱡᱚᱜᱼᱟ? Whole, fully or or a part of such an area, ᱯᱩᱨᱟᱹ ᱥᱤᱰᱩᱞ ᱮᱨᱤᱭᱟ ᱨᱮ ᱠᱤᱪᱷᱩᱜᱟ ᱯᱟᱨᱴ ᱥᱤᱰᱩᱞ ᱮᱨᱤᱭᱟ ᱠᱷᱚᱱᱟᱜ ᱥᱟᱦᱟᱜᱼᱟ᱾ AA, increase the area of any scheduled area in a state after consultation with the governor of that state. ᱢᱟᱱᱮ ᱨᱟᱥᱴᱨᱚᱯᱚᱛᱤ ᱡᱟᱦᱟᱸ ᱯᱚᱱᱚᱛ ᱨᱮᱜᱮ ᱥᱮ ᱡᱟᱦᱟᱸ ᱥᱴᱮᱴ ᱨᱮᱭᱟᱜ ᱜᱮ ᱥᱤᱰᱩᱞ ᱮᱨᱤᱭᱟ ᱵᱟᱲᱦᱟᱣ ᱫᱟᱲᱮᱭᱟᱜᱼᱟ᱾ ᱟᱨ ᱚᱠᱟ ᱞᱮᱠᱟ ᱠᱟᱛᱮ ᱵᱟᱲᱦᱟᱣᱟᱭ? ᱜᱚᱵᱷᱚᱨᱱᱚᱨ ᱥᱟᱞᱟᱜ ᱜᱟᱞᱢᱟᱨᱟᱣ ᱠᱟᱛᱮ ᱥᱮ ᱜᱚᱵᱷᱚᱨᱱᱚᱨᱟᱜ ᱮᱰᱵᱷᱟᱭᱤᱥ ᱛᱷᱨᱩ ᱜᱮ ᱥᱤᱰᱩᱞ ᱮᱨᱤᱭᱟ ᱫᱚᱭ ᱵᱟᱲᱦᱟᱣ ᱫᱟᱲᱮᱭᱟᱜᱼᱟ᱾ B, alter, but only by way of rectification of boundaries, any scheduled area. ᱢᱟᱱᱮ ᱚᱞᱴᱟᱨ ᱢᱟᱱᱮ ᱨᱟᱥᱴᱨᱚᱯᱚᱛᱤ ᱵᱚᱫᱚᱞ ᱫᱟᱲᱮᱭᱟᱜᱼᱟ᱾ ᱪᱮᱫ ᱮ ᱵᱚᱫᱚᱞ ᱫᱟᱲᱮᱭᱟᱜᱼᱟ? ᱵᱟᱣᱩᱱᱰᱟᱨᱤᱡᱽ᱾ ᱵᱟᱣᱩᱱᱰᱟᱨᱤᱡᱽ ᱢᱟᱱᱮ ᱚᱱᱟ ᱨᱮᱭᱟᱜ ᱥᱤᱢᱟ᱾ ᱚᱠᱟ ᱞᱮᱠᱟ ᱠᱟᱛᱮ ᱵᱚᱫᱚᱞᱟᱭ? ᱵᱟᱭ ᱚᱨᱰᱟᱨ, ᱞᱤᱠᱷᱤᱛ᱾ ᱪᱮᱫ ᱞᱮᱠᱟ? ᱡᱚᱠᱷᱚᱱ ᱜᱮ ᱡᱟᱦᱟᱸ ᱯᱚᱱᱚᱛ ᱨᱮᱭᱟᱜ ᱮᱨᱤᱭᱟ ᱵᱚᱫᱚᱞᱚᱜᱼᱟ ᱥᱮ ᱵᱟᱣᱩᱱᱰᱟᱨᱤ ᱵᱚᱫᱚᱞᱚᱜᱼᱟ, ᱩᱫᱟᱦᱚᱨᱚᱱ ᱠᱮ ᱛᱚᱨ ᱯᱚᱨ ᱵᱚᱱ ᱢᱮᱱ ᱫᱟᱲᱮᱭᱟᱜᱼᱟ ᱡᱮ ᱯᱩᱨᱩᱞᱤᱭᱟ᱾ ᱯᱩᱨᱩᱞᱤᱭᱟ ᱯᱟᱹᱦᱤᱞ ᱫᱚ ᱵᱤᱦᱟᱨ ᱨᱮᱜᱮ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱳᱭᱮᱥᱴ ᱵᱮᱝᱜᱚᱞ ᱨᱮ ᱪᱟᱞᱟᱣ ᱮᱱᱟ᱾ ᱮᱱᱠᱷᱟᱱ ᱚᱴᱳᱢᱮᱴᱤᱠᱮᱞᱤ ᱵᱤᱦᱟᱨ ᱨᱮᱭᱟᱜ ᱵᱟᱣᱩᱱᱰᱟᱨᱤ ᱵᱚᱫᱚᱞ ᱮᱱᱟ᱾ ᱚᱱᱟ ᱥᱤᱪᱩᱭᱮᱥᱚᱱ ᱨᱮ ᱥᱮ ᱚᱱᱟ ᱯᱚᱨᱤᱥᱛᱷᱤᱛᱤ ᱨᱮ ᱵᱟᱣᱩᱱᱰᱟᱨᱤ ᱡᱩᱫᱤ ᱵᱚᱫᱚᱞᱚᱜᱼᱟ, ᱨᱟᱥᱴᱨᱚᱯᱚᱛᱤ ᱵᱟᱭ ᱱᱳᱴᱤᱯᱷᱤᱠᱮᱥᱚᱱ ᱥᱤᱰᱩᱞ ᱮᱨᱤᱭᱟ ᱦᱚᱸ ᱵᱚᱫᱚᱞ ᱫᱟᱲᱮᱭᱟᱜᱼᱟ᱾ C, on any alteration of the boundaries of a state or on the admission into the union or the establishment of a new state, declare any territory not previously included in any state to be or to form part of a scheduled area. ᱢᱟᱱᱮ ᱱᱚᱝᱠᱟᱱ ᱠᱷᱮᱛᱨᱚ ᱨᱮ ᱪᱮ ᱱᱚᱝᱠᱟᱱ ᱥᱤᱪᱩᱭᱮᱥᱚᱱ ᱥᱮ ᱱᱚᱝᱠᱟᱱ ᱯᱚᱨᱤᱥᱛᱷᱤᱛᱤ ᱨᱮ ᱡᱩᱫᱤ ᱡᱟᱦᱟᱸ ᱥᱴᱮᱴ ᱨᱮᱜᱮ ᱵᱟᱣᱩᱱᱰᱟᱨᱤ ᱥᱮ ᱥᱤᱢᱟᱹ ᱡᱩᱫᱤ ᱵᱚᱫᱚᱞᱚᱜ ᱠᱟᱱᱟ ᱥᱮ ᱱᱟᱣᱟ ᱥᱴᱮᱴ ᱵᱮᱱᱟᱣ ᱮᱱᱟ, ᱥᱮ ᱡᱟᱦᱟᱸ ᱜᱮ ᱵᱷᱟᱨᱚᱛ ᱨᱮᱭᱟᱜ ᱥᱴᱮᱴ ᱵᱟᱭ ᱛᱟᱦᱮᱸ ᱠᱟᱱᱟ, ᱪᱮ ᱵᱷᱟᱨᱚᱛ ᱨᱮᱭᱟᱜ ᱯᱚᱱᱚᱛ ᱞᱮᱠᱟᱛᱮ ᱵᱟᱭ ᱛᱟᱦᱮᱸ ᱠᱟᱱᱟ, ᱚᱱᱟ ᱵᱷᱟᱨᱚᱛ ᱨᱮᱭᱟᱜ ᱯᱚᱱᱚᱛ ᱨᱮ ᱦᱮᱡ ᱮᱱᱟ, ᱥᱮ ᱵᱷᱟᱨᱚᱛ ᱨᱮ ᱢᱤᱫᱴᱤᱡ ᱯᱚᱱᱚᱛ ᱵᱮᱱᱟᱣ ᱮᱱᱟ, ᱚᱱᱟ ᱠᱷᱮᱛᱨᱚ ᱨᱮ ᱨᱟᱥᱴᱨᱚᱯᱚᱛᱤ ᱰᱤᱠᱞᱮᱭᱟᱨ ᱫᱟᱲᱮᱭᱟᱜᱼᱟᱭ ᱚᱱᱟ ᱥᱴᱮᱴ ᱨᱮ ᱥᱤᱰᱩᱞ ᱮᱨᱤᱭᱟ ᱢᱮᱱᱛᱮ᱾ ᱱᱤᱛᱚᱜ ᱫᱚᱵᱚᱱ ᱧᱮᱞᱟ ᱥᱮᱠᱥᱚᱱ 6 ᱨᱮᱭᱟᱜ 2 ᱨᱮᱭᱟᱜ D᱾ ᱪᱮᱫ ᱞᱟᱹᱭᱮᱜᱼᱟ? Rescind in relation to any state or states any order or orders made under this paragraph, and in consultation with the governor of the state concerned, make fresh orders redefining the areas which are to be scheduled areas. ᱢᱟᱱᱮ ᱱᱚᱣᱟ ᱦᱩᱭᱩᱜ ᱠᱟᱱᱟ, ᱨᱟᱥᱴᱨᱚᱯᱚᱛᱤ ᱢᱤᱫᱴᱤᱡ ᱥᱴᱮᱴ ᱥᱮ ᱟᱹᱰᱤᱜᱟᱱ ᱥᱴᱮᱴ ᱨᱮᱭᱟᱜ ᱡᱟᱦᱟᱸ ᱜᱮ ᱥᱤᱰᱩᱞ ᱮᱨᱤᱭᱟᱥ ᱠᱚ ᱢᱮᱱᱟᱜᱼᱟ, ᱚᱱᱟ ᱚᱨᱰᱟᱨ ᱮᱢ ᱠᱟᱛᱮ ᱪᱟᱵᱟ ᱫᱟᱲᱮᱭᱟᱜᱼᱟᱭ᱾ ᱨᱤᱥᱟᱭᱤᱱᱰ ᱢᱟᱱᱮ ᱪᱟᱵᱟ ᱫᱟᱲᱮᱭᱟᱜᱼᱟᱭ᱾ ᱟᱨ ᱜᱚᱵᱷᱚᱨᱱᱚᱨ ᱥᱟᱞᱟᱜ ᱠᱚᱱᱥᱟᱞᱴ ᱠᱟᱛᱮ ᱥᱮ ᱜᱚᱵᱷᱚᱨᱱᱚᱨ ᱟᱜ ᱮᱰᱵᱷᱟᱭᱤᱥ ᱛᱮ ᱥᱤᱰᱩᱞ ᱮᱨᱤᱭᱟ ᱱᱟᱣᱟ ᱛᱮ ᱰᱤᱯᱷᱟᱭᱤᱱᱟᱭ ᱥᱮ ᱱᱟᱣᱟ ᱛᱮ ᱵᱮᱱᱟᱣᱟᱭ, ᱡᱟᱦᱟᱸ ᱠᱚ ᱢᱮᱛᱟᱜᱟᱜᱼᱟ redefining the areas which are to be scheduled areas, ᱢᱟᱱᱮ ᱥᱤᱰᱩᱞ ᱮᱨᱤᱭᱟᱡᱽ ᱚᱠᱟ ᱚᱠᱟ ᱠᱚ ᱦᱩᱭᱩᱜᱼᱟ, ᱚᱱᱟ ᱨᱟᱥᱴᱨᱚᱯᱚᱛᱤ ᱱᱟᱣᱟ ᱛᱮ ᱟᱨᱦᱚᱸ ᱚᱨᱰᱟᱨ ᱮ ᱮᱢᱟᱭ᱾ And any such order may contain such incidental and consequential provisions. ᱟᱨ ᱱᱚᱣᱟ ᱪᱮᱫ ᱮ ᱢᱮᱱᱮᱜᱼᱟ? As appear to the President to be necessary and proper. ᱨᱟᱥᱴᱨᱚᱯᱚᱛᱤ ᱡᱮ ᱚᱱᱟᱭ ᱤᱪᱪᱷᱟᱭᱟ ᱥᱮ ᱱᱚᱣᱟ ᱩᱭᱦᱟᱹᱨᱮᱜᱼᱟᱭ ᱡᱮ ᱵᱟᱝᱟ, ᱱᱚᱣᱟ ᱫᱚ ᱟᱹᱰᱤ ᱜᱮ ᱡᱟᱹᱨᱩᱨᱤ ᱜᱮᱭᱟ, ᱥᱮ ᱱᱚᱣᱟ ᱨᱮᱭᱟᱜ ᱯᱷᱚᱞᱥᱚᱨᱩᱯ ᱪᱮᱫ ᱦᱩᱭ ᱫᱟᱲᱮᱭᱟᱜᱼᱟ, ᱚᱱᱠᱟ ᱡᱩᱫᱤ ᱩᱭᱦᱟᱹᱨᱮᱜᱼᱟᱭ, ᱤᱱᱟᱹᱠᱷᱟᱱ ᱫᱚ ᱱᱚᱣᱟ ᱚᱨᱰᱟᱨ ᱨᱮ ᱚᱱᱟ ᱠᱟᱛᱷᱟ ᱠᱚ ᱛᱟᱦᱮᱱᱟ᱾ ᱢᱮᱱᱠᱷᱟᱱ ᱡᱟᱦᱟᱸ ᱜᱮ ᱚᱨᱰᱟᱨ ᱱᱚᱣᱟ ᱨᱮᱭᱟᱜ ᱥᱟᱵ ᱯᱮᱨᱟᱜᱨᱟᱯᱷ 1 ᱨᱮ ᱥᱮ 1 ᱨᱮᱭᱟᱜ ᱯᱟᱣᱟᱨ ᱛᱮ ᱨᱟᱥᱴᱨᱚᱯᱚᱛᱤ ᱡᱟᱦᱟᱸ ᱜᱮ ᱚᱨᱰᱟᱨ ᱮᱢ ᱟᱠᱟᱫ, ᱚᱱᱟ ᱫᱚ ᱛᱟᱦᱮᱱ ᱜᱮᱭᱟ, ᱚᱱᱟ ᱫᱚ ᱵᱟᱭ ᱪᱟᱵᱟᱜᱼᱟ᱾ ᱱᱤᱛᱚᱜ ᱫᱚᱵᱚᱱ ᱧᱮᱞᱟ ᱯᱟᱨᱴ ᱰᱤ ᱨᱮᱭᱟᱜ ᱥᱮᱠᱥᱚᱱ 7 ᱪᱮᱫ ᱮ ᱢᱮᱱᱮᱜᱼᱟ? ᱪᱮᱫ ᱮ ᱢᱮᱱᱮᱜᱼᱟ? Amendment of the Schedule. Amendment ᱢᱟᱱᱮ ᱥᱚᱝᱥᱳᱫᱷᱚᱱ᱾ ᱱᱚᱣᱟ ᱥᱤᱰᱩᱞ ᱨᱮ ᱪᱮᱫ ᱞᱮᱠᱟᱛᱮ ᱥᱚᱝᱥᱳᱫᱷᱚᱱᱟ ᱟᱨ ᱚᱠᱚᱭᱮ ᱥᱚᱝᱥᱳᱫᱷᱚᱱᱟᱭ ᱟᱨ ᱚᱱᱟ ᱥᱚᱝᱥᱳᱫᱷᱚᱱ ᱫᱚ ᱚᱠᱟ ᱞᱮᱠᱟ ᱠᱟᱛᱮ ᱦᱩᱭᱩᱜᱼᱟ, ᱱᱚᱣᱟ 7 ᱥᱮᱠᱥᱚᱱ ᱨᱮ ᱚᱞ ᱟᱠᱟᱱᱟ᱾ ᱪᱮᱫ ᱮ ᱢᱮᱱᱮᱜᱼᱟ? Sub section 1, Parliament may from time to time by law amend by way of addition, variation or repeal any of the provisions of this schedule, and when the schedule is so amended, any reference to this schedule in this constitution shall be construed as a reference to such schedule as so amended. ᱢᱟᱱᱮ Parliament may from time to time by law amend by way of addition, variation or repeal any of the provisions of the schedule. ᱢᱟᱱᱮ ᱯᱟᱨᱞᱟᱢᱮᱱᱴ ᱨᱮᱱᱟᱜ ᱱᱚᱣᱟ ᱚᱫᱷᱤᱠᱟᱨ ᱢᱮᱱᱟᱜᱼᱟ, ᱢᱟᱱᱮ ᱢᱮᱱ ᱜᱟᱱᱚᱜᱼᱟ ᱯᱷᱤᱯᱛᱷ ᱥᱤᱰᱩᱞ ᱨᱮ ᱮᱢᱮᱱᱰᱢᱮᱱᱴ ᱫᱚ ᱥᱤᱨᱯ ᱯᱟᱨᱞᱟᱢᱮᱱᱴ ᱜᱮ ᱫᱟᱲᱮᱭᱟᱜᱼᱟᱭ᱾ ᱟᱨ ᱯᱟᱨᱞᱟᱢᱮᱱᱴ ᱚᱠᱟ ᱞᱮᱠᱟ ᱠᱟᱛᱮ ᱥᱚᱝᱥᱳᱫᱷᱚᱱᱟᱭ? ᱮᱰᱤᱥᱚᱱ, ᱮᱰᱤᱥᱚᱱ ᱢᱟᱱᱮ ᱡᱟᱦᱟᱱᱟᱜ ᱢᱮᱥᱟ ᱠᱟᱛᱮ, ᱵᱷᱮᱨᱤᱭᱮᱥᱚᱱ ᱢᱟᱱᱮ ᱥᱟᱦᱟ ᱠᱟᱛᱮ, ᱚᱨ ᱨᱤᱯᱤᱞ, ᱨᱤᱯᱤᱞ ᱢᱟᱱᱮ ᱪᱟᱵᱟ ᱠᱟᱛᱮ ᱯᱷᱤᱯᱛᱷ ᱥᱤᱰᱩᱞ ᱮ ᱥᱚᱝᱥᱳᱫᱷᱚᱱ ᱫᱟᱲᱮᱭᱟᱜᱼᱟ᱾ Of the provisions of the schedule, ᱡᱟᱦᱟᱸ ᱜᱮ ᱱᱚᱣᱟ ᱥᱤᱰᱩᱞ ᱨᱮ ᱯᱨᱚᱵᱷᱤᱡᱚᱱᱥ ᱢᱮᱱᱟᱜᱼᱟ, ᱚᱱᱟᱭ ᱮᱢᱮᱱᱰ ᱫᱟᱲᱮᱭᱟᱜᱼᱟ ᱪᱮ ᱥᱚᱝᱥᱳᱫᱷᱚᱱ ᱫᱟᱲᱮᱭᱟᱜᱼᱟ᱾ When the schedule is so amended, ᱟᱨ ᱪᱮᱫ ᱮ ᱞᱟᱹᱭᱮᱜᱼᱟ? ᱡᱚᱠᱷᱚᱱ ᱜᱮ ᱱᱚᱝᱠᱟ ᱥᱚᱝᱥᱳᱫᱷᱚᱱ ᱦᱩᱭᱱᱟ ᱥᱤᱰᱩᱞ ᱨᱮ, ᱤᱱᱟᱹᱠᱷᱟᱱ ᱫᱚ ᱪᱮᱫ ᱢᱟᱱᱟᱜᱼᱟ? Any reference to the schedule in this constitution shall be construed as a reference to such schedule as so amended. ᱢᱟᱱᱮ ᱱᱚᱣᱟ ᱥᱚᱝᱵᱤᱫᱷᱟᱱ ᱨᱮᱭᱟᱜ ᱱᱚᱣᱟ ᱥᱤᱰᱩᱞ ᱡᱩᱫᱤ ᱮᱢᱮᱱᱰ ᱮᱱᱟ, ᱤᱱᱟᱹᱠᱷᱟᱱ ᱪᱮᱫ ᱢᱟᱱᱟᱜᱼᱟ? ᱱᱚᱣᱟ ᱢᱟᱱᱟᱜᱼᱟ ᱡᱮ ᱥᱟᱪ ᱥᱤᱰᱩᱞ, ᱱᱚᱰᱮ ᱫᱚ ᱯᱷᱤᱯᱛᱷ ᱥᱤᱰᱩᱞ ᱵᱩᱡᱷᱟᱹᱜᱼᱟ, ᱯᱷᱤᱯᱛᱷ ᱥᱤᱰᱩᱞ ᱮᱢᱮᱱᱰ ᱮᱱᱟ᱾ ᱥᱟᱵ ᱯᱮᱨᱟᱜᱨᱟᱯᱷ 2, no such law as is mentioned in sub paragraph 1 of this paragraph shall be deemed to be an amendment of this constitution for the purpose of Article 368. ᱱᱚᱰᱮ ᱠᱟᱱᱟ ᱟᱨᱴᱤᱠᱮᱞ 368 ᱫᱚ ᱪᱮᱫ ᱠᱟᱱᱟ? ᱟᱨᱴᱤᱠᱮᱞ 368 ᱫᱚ ᱟᱨᱴᱤᱠᱮᱞ 368 ᱫᱚ ᱵᱷᱟᱨᱚᱛ ᱨᱮᱭᱟᱜ ᱥᱚᱝᱵᱤᱫᱷᱟᱱ ᱨᱮ ᱡᱟᱦᱟᱸ ᱜᱮ ᱥᱚᱝᱥᱳᱫᱷᱚᱱ ᱦᱩᱭᱩᱜᱼᱟ, ᱚᱠᱟ ᱞᱮᱠᱟ ᱠᱟᱛᱮ ᱥᱚᱝᱥᱳᱫᱷᱚᱱ ᱦᱩᱭᱩᱜᱼᱟ, ᱚᱱᱟ ᱫᱚ ᱟᱨᱴᱤᱠᱮᱞ 368 ᱨᱮ ᱚᱞ ᱟᱠᱟᱱᱟ᱾ ᱥᱟᱵ ᱯᱮᱨᱟᱜᱨᱟᱯᱷ 2 ᱫᱚ ᱱᱚᱣᱟᱭ ᱢᱮᱱ ᱦᱚᱪᱚᱭᱮᱫᱼᱟ ᱡᱮ ᱱᱚᱣᱟ ᱥᱚᱝᱵᱤᱫᱷᱟᱱ ᱨᱮ ᱯᱷᱤᱯᱛᱷ ᱥᱤᱰᱩᱞ ᱨᱮ ᱡᱟᱦᱟᱸ ᱜᱮ ᱥᱚᱝᱥᱳᱫᱷᱚᱱ ᱦᱩᱭᱩᱜᱼᱟ, ᱚᱱᱟ ᱥᱚᱝᱥᱳᱫᱷᱚᱱ ᱫᱚ ᱟᱨᱴᱤᱠᱮᱞ 368 ᱫᱚ ᱵᱟᱭ ᱞᱟᱹᱜᱩᱜᱼᱟ᱾ ᱢᱟᱱᱮ ᱥᱤᱢᱯᱚᱞ, ᱡᱩᱫᱤ ᱯᱟᱨᱞᱟᱢᱮᱱᱴ ᱮ ᱯᱟᱥ ᱠᱮᱜᱼᱟ ᱢᱮᱡᱚᱨᱤᱴᱤ ᱛᱮ, ᱤᱱᱟᱹᱠᱷᱟᱱ ᱱᱚᱣᱟ ᱥᱤᱰᱩᱞ ᱨᱮ ᱥᱚᱝᱥᱳᱫᱷᱚᱱ ᱦᱩᱭᱮᱱᱟ᱾ ᱚᱱᱟ ᱞᱟᱹᱜᱤᱫ ᱟᱨᱴᱤᱠᱮᱞ 360 ᱨᱮᱭᱟᱜ ᱡᱟᱦᱟᱸ ᱜᱮ ᱯᱨᱟᱣᱫᱷᱟᱱ ᱢᱮᱱᱟᱜᱼᱟ, ᱡᱮᱞᱮᱠᱟ 50% ᱯᱚᱱᱚᱛ ᱥᱮ ᱥᱴᱮᱴ ᱨᱮᱭᱟᱜ ᱥᱚᱢᱢᱚᱛᱤ ᱫᱚᱨᱠᱟᱨᱚᱜᱼᱟ, ᱟᱨ 2/3 ᱢᱮᱡᱚᱨᱤᱴᱤ ᱯᱟᱨᱞᱟᱢᱮᱱᱴ ᱟᱜ ᱫᱚᱨᱠᱟᱨᱚᱜᱼᱟ᱾ ᱮᱠᱷᱮᱱ ᱱᱚᱣᱟ ᱥᱤᱰᱩᱞ ᱨᱮᱫᱚ ᱚᱱᱟ ᱫᱚ ᱵᱟᱭ ᱞᱟᱜᱟᱜᱼᱟ᱾ ᱥᱤᱢᱯᱚᱞ, ᱡᱩᱫᱤ ᱯᱟᱨᱞᱟᱢᱮᱱᱴ ᱥᱤᱢᱯᱚᱞ ᱢᱮᱡᱚᱨᱤᱴᱤ ᱛᱮ ᱯᱟᱥ ᱠᱮᱫ, ᱤᱱᱟᱹ ᱠᱷᱟᱱ ᱜᱮ ᱯᱷᱤᱯᱛᱷ ᱥᱤᱰᱩᱞ ᱨᱮ ᱥᱚᱝᱥᱳᱫᱷᱚᱱ ᱫᱚ ᱢᱟᱱᱟᱜᱼᱟ᱾ ᱢᱟ ᱛᱚᱵᱮ ᱛᱮᱦᱮᱧ ᱯᱷᱤᱯᱛᱷ ᱥᱤᱰᱩᱞ ᱨᱮ ᱡᱟᱦᱟᱸ ᱜᱮ ᱯᱨᱚᱵᱷᱤᱡᱚᱱ ᱥᱮ ᱯᱷᱤᱯᱛᱷ ᱥᱤᱰᱩᱞ ᱵᱟᱨᱮᱛᱮ ᱡᱟᱦᱟᱸ ᱛᱤᱱᱟᱹᱜ ᱜᱮ ᱞᱟᱹᱞᱟᱹᱭᱟ ᱯᱩᱨᱟᱹᱣᱮᱱᱟ᱾ ᱟᱨ ᱥᱟᱱᱟᱢ ᱵᱷᱤᱭᱩᱣᱟᱨᱥ ᱠᱚ ᱥᱮ ᱥᱟᱱᱟᱢ ᱧᱮᱧᱮᱞᱤᱭᱟᱹ ᱠᱚ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱨ ᱟᱥᱚᱜ ᱟᱞᱮ ᱟᱯᱮ ᱥᱟᱡᱮᱥᱚᱱ ᱵᱚᱠᱥ ᱨᱮᱯᱮ ᱮᱢᱟ ᱡᱮ ᱟᱯᱮ ᱞᱟᱹᱜᱤᱫ ᱟᱨᱚ ᱵᱮᱥ ᱛᱮ ᱪᱮᱫ ᱞᱮᱠᱟ ᱞᱮ ᱮᱢ ᱫᱟᱲᱮᱭᱟᱜᱼᱟ᱾ ᱠᱷᱟᱹᱞᱤ ᱥᱚᱝᱵᱤᱫᱷᱟᱱ ᱵᱟᱨᱮ ᱛᱮᱫᱚ ᱵᱟᱝᱜᱮ, ᱟᱨᱚ ᱱᱚᱝᱠᱟᱱᱟᱜ ᱠᱚ ᱡᱩᱫᱤ ᱟᱯᱮ ᱯᱮ ᱪᱟᱦᱟᱜ ᱠᱟᱱᱟ ᱥᱮ ᱟᱯᱮ ᱯᱮ ᱧᱟᱢ ᱠᱟᱱᱟ ᱡᱮ ᱱᱚᱜᱼᱚ ᱱᱟ ᱠᱚᱦᱚᱸ ᱟᱞᱮ ᱤᱱᱯᱷᱚᱨᱢᱮᱥᱚᱱ ᱮᱢᱟ ᱞᱮᱯᱮ ᱥᱮ ᱱᱚᱜᱼᱚ ᱱᱟ ᱠᱚᱦᱚᱸ ᱟᱞᱮ ᱞᱟᱹᱭ ᱟᱞᱮ ᱯᱮ, ᱟᱞᱮ ᱚᱱᱟ ᱞᱮ ᱞᱟᱹᱭ ᱟᱯᱮᱭᱟ᱾ ᱟᱨ ᱟᱥᱚᱜ ᱟᱞᱮ ᱯᱟᱞᱮᱫ ᱟᱯᱮ ᱯᱷᱤᱯᱛᱷ ᱥᱤᱰᱩᱞ ᱵᱟᱨᱮᱛᱮ ᱡᱟᱦᱟᱸ ᱞᱮ ᱞᱟᱹᱭ ᱠᱮᱜᱼᱟ, ᱟᱹᱰᱤ ᱵᱮᱥ ᱯᱮ ᱵᱩᱡᱷᱟᱹᱣ ᱠᱮᱜᱼᱟ᱾ ᱟᱨ ᱡᱩᱫᱤ ᱱᱚᱣᱟ ᱨᱮ ᱡᱟᱦᱟᱱᱟᱜ ᱠᱚᱢᱤ ᱛᱟᱦᱮᱸᱭᱮᱱᱟ ᱥᱮ ᱵᱮᱥ ᱴᱷᱤᱠ ᱡᱩᱫᱤ ᱟᱯᱮ ᱵᱟᱞᱮ ᱵᱩᱡᱷᱟᱹᱣ ᱫᱟᱲᱮᱭᱟᱜ ᱯᱮᱭᱟ, ᱮᱱᱠᱷᱟᱱ ᱠᱚᱢᱮᱱᱴ ᱵᱚᱠᱥ ᱨᱮᱯᱮ ᱮᱢᱟ ᱟᱨ ᱟᱞᱮ ᱚᱱᱟ ᱥᱩᱫᱷᱟᱹᱨ ᱨᱮᱭᱟᱜ ᱞᱮ ᱪᱮᱥᱴᱟᱭᱟᱞᱮ᱾ ᱢᱟ ᱛᱚᱵᱮ ᱥᱟᱱᱟᱢ ᱠᱚᱜᱮ ᱡᱚᱦᱟᱨ᱾